ᱫᱤᱱᱟᱹᱢ ᱠᱷᱚᱵᱚᱨ ᱧᱮᱧᱮᱞᱤᱭᱟᱹ ᱥᱟᱱᱟᱢ ᱠᱚᱜᱮ ᱥᱟᱹᱜᱩᱱ ᱫᱟᱨᱟᱢ᱾ ᱟᱥᱚᱜ ᱠᱟᱹᱱᱟᱹᱧ ᱥᱟᱱᱟᱢ ᱜᱮ ᱱᱟᱯᱟᱭ ᱜᱮᱭᱟᱯᱮ᱾ ᱟᱯᱮ ᱠᱚ ᱥᱟᱢᱟᱝ ᱨᱮ ᱤᱧ ᱜᱮ ᱱᱚᱱᱫᱤᱱᱤ᱾ ᱫᱮᱞᱟ ᱧᱮᱞ ᱞᱮᱜᱮ ᱵᱚᱱ ᱛᱮᱦᱮᱧᱟᱜ ᱯᱷᱮᱰᱚᱛ ᱨᱮᱭᱟᱜ ᱠᱷᱚᱵᱚᱨ᱾ ᱪᱟᱹᱠᱨᱤ ᱵᱟᱹᱠᱨᱤ ᱥᱟᱶ ᱥᱟᱶᱛᱮ ᱟᱭᱢᱟ ᱡᱟᱭᱜᱟ ᱠᱚᱨᱮ ᱜᱮ, ᱢᱮᱱᱮᱠ ᱥᱠᱩᱞ ᱠᱚᱞᱮᱡᱽ ᱠᱷᱚᱱ ᱮᱛᱚᱦᱚᱵ ᱠᱟᱛᱮ ᱥᱟᱱᱟᱢ ᱡᱟᱭᱜᱟ ᱠᱚᱨᱮ ᱜᱮ ᱱᱤᱛᱚᱜ ᱚ-ᱟᱹᱫᱤᱵᱟᱹᱥᱤ ᱠᱚ ᱯᱷᱮᱠ ᱮᱥᱴᱤ ᱥᱟᱨᱴᱤᱯᱷᱤᱠᱮᱴ ᱦᱟᱛᱟᱣ ᱠᱟᱛᱮ ᱮᱥᱴᱤ ᱠᱚᱣᱟᱜ ᱨᱟᱠᱷᱟ ᱫᱚᱦᱚ ᱡᱟᱭᱜᱟ ᱠᱚ ᱮᱥᱮᱫ ᱪᱟᱵᱟ ᱟᱠᱟᱫᱟ᱾ ᱟᱨ ᱚᱱᱠᱟᱱᱟᱜ ᱟᱹᱰᱤ ᱟᱭᱢᱟ ᱱᱚᱡᱤᱨ ᱱᱤᱛᱚᱜ ᱧᱮᱞᱚᱜ ᱠᱟᱱᱟ ᱧᱩᱢ ᱧᱩᱛᱩᱢᱟᱱ ᱟᱹᱰᱤ ᱢᱟᱨᱟᱝ ᱡᱟᱭᱜᱟ ᱠᱚᱨᱮ ᱦᱚᱸ, ᱡᱮᱞᱮᱠᱟ ᱡᱟᱫᱚᱵᱯᱩᱨ ᱵᱤᱥᱥᱚᱵᱤᱫᱽᱫᱟᱞᱚᱭ, ᱵᱮᱞᱩᱲ ᱨᱟᱢᱠᱨᱤᱥᱱᱚ ᱥᱤᱠᱠᱷᱟ ᱢᱚᱱᱫᱤᱨ, ᱱᱤᱝᱠᱟᱹᱱᱟᱜ ᱜᱮ ᱟᱨᱦᱚᱸ ᱧᱩᱢ ᱧᱩᱛᱩᱢᱟᱱ ᱟᱹᱰᱤ ᱟᱭᱢᱟ ᱴᱷᱟᱶ ᱠᱚᱨᱮ ᱚ-ᱟᱹᱫᱤᱵᱟᱹᱥᱤ ᱠᱚᱣᱟᱜ ᱠᱟᱨᱵᱟᱨ ᱧᱮᱞᱚᱜ ᱠᱟᱱᱟ ᱯᱷᱮᱠ ᱮᱥᱴᱤ ᱥᱟᱨᱴᱤᱯᱷᱤᱠᱮᱴ ᱦᱟᱛᱟᱣ ᱠᱟᱛᱮ᱾ ᱟᱨ ᱱᱚᱝᱠᱟᱱᱟᱜ ᱥᱚᱢᱚᱥᱥᱟ ᱠᱚ ᱡᱟᱛᱮ ᱥᱚᱢᱟᱫᱷᱟᱱᱚᱜ ᱢᱟ, ᱱᱤᱝᱠᱟᱹᱱᱟᱜ ᱤᱫᱤ ᱠᱟᱛᱮ ᱜᱮ ᱱᱤᱛᱚᱜ ᱞᱮᱛᱟᱲ ᱜᱮ ᱯᱚᱥᱪᱤᱢ ᱵᱟᱝᱞᱟ ᱯᱚᱱᱚᱛ ᱨᱮ ᱞᱟᱹᱲᱦᱟᱹᱭ ᱨᱮ ᱢᱮᱱᱟᱭᱟ West Bengal Scheduled Tribe Welfare Association᱾ ᱚᱱᱟ ᱞᱮᱠᱟᱛᱮ ᱪᱟᱞᱟᱣᱮᱱ 29 ᱥᱮᱯᱴᱮᱢᱵᱚᱨ ᱦᱤᱞᱳᱜ ᱯᱩᱨᱵᱚ ᱵᱚᱨᱫᱷᱚᱢᱟᱱ ᱡᱮᱞᱟ ᱨᱮᱱᱟᱜ ᱠᱟᱞᱱᱟ ᱠᱚᱞᱮᱡᱽ ᱨᱮ ᱚᱞ ᱛᱚᱞ ᱛᱟᱞᱟᱛᱮ West Bengal Scheduled Tribe Welfare Association ᱯᱟᱦᱴᱟ ᱠᱷᱚᱱ ᱢᱤᱫ ᱫᱟᱹᱵᱤ ᱥᱟᱠᱟᱢ ᱦᱚᱸᱠᱚ ᱮᱢ ᱪᱟᱞ ᱠᱮᱫᱟ᱾ ᱩᱱ ᱦᱤᱞᱳᱜ West Bengal Scheduled Tribe Welfare Association ᱯᱟᱦᱴᱟ ᱠᱷᱚᱱ ᱱᱚᱣᱟ ᱚᱞ ᱛᱚᱞ ᱛᱟᱞᱟᱛᱮ ᱫᱟᱹᱵᱤ ᱥᱟᱠᱟᱢ ᱮᱢ ᱪᱟᱞ ᱨᱮ ᱥᱚᱦᱚᱨ ᱥᱮᱴᱮᱨ ᱠᱚ ᱛᱟᱦᱮᱸ ᱠᱟᱱᱟ ᱠᱟᱞᱱᱟ ᱵᱞᱚᱠ ᱥᱟᱠᱷᱟ ᱨᱮᱱ ᱥᱚᱵᱷᱟᱯᱚᱛᱤ ᱵᱷᱟᱫᱩᱞᱟᱞ ᱥᱚᱨᱮᱱ, ᱥᱚᱢᱯᱟᱫᱚᱠ ᱞᱚᱠᱠᱷᱤ ᱱᱟᱨᱟᱭᱚᱱ ᱠᱤᱥᱠᱩ, ᱠᱳষᱟধ্যᱠᱠᱷᱚ ᱡᱚᱜᱚᱱᱱᱟᱛᱷ ᱴᱩᱰᱩ ᱟᱨ ᱚᱱᱟ ᱥᱟᱶ ᱥᱟᱶᱛᱮ ᱥᱚᱦᱚᱨ ᱥᱮᱴᱮᱨ ᱠᱚ ᱛᱟᱦᱮᱸ ᱠᱟᱱᱟ ᱠᱟᱹᱢᱤᱭᱟᱹ ᱞᱮᱠᱟᱛᱮ ᱵᱩᱫᱽᱫᱮᱥᱥᱚᱨ ᱢᱩᱨᱢᱩ, ᱵᱟᱵᱞᱩ ᱴᱩᱰᱩ, ᱵᱟᱵᱩᱨᱟᱢ ᱥᱚᱨᱮᱱ, ᱚᱱᱟ ᱥᱟᱶ ᱥᱟᱶᱛᱮ ᱥᱚᱦᱚᱨ ᱥᱮᱴᱮᱨ ᱠᱚ ᱛᱟᱦᱮᱸ ᱠᱟᱱᱟ ᱟᱨᱦᱚᱸ ᱟᱭᱢᱟ ᱜᱟᱹᱠᱷᱩᱲᱟᱱ ᱜᱚᱢᱠᱮ ᱠᱚᱦᱚᱸ᱾ ধিক্কার! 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 এই না যাবে না। ᱦᱤᱡᱩᱜ ᱛᱟᱵᱚᱱ ᱯᱮ, ᱦᱤᱡᱩᱜ ᱛᱟᱵᱚᱱ ᱯᱮ᱾ ᱫᱟᱲᱮᱭᱟᱜ ᱯᱮ᱾ ᱯᱮ᱾ ᱰᱟᱹᱱ ᱵᱚᱸᱜᱟ ᱥᱟᱱᱛᱟᱲ ᱠᱚ ᱡᱤᱱᱫᱟᱵᱟᱫ, ᱡᱤᱱᱫᱟᱵᱟᱫ᱾ ᱡᱟᱹᱛ ᱛᱟᱢ, ᱫᱷᱚᱨᱚᱢ ᱛᱟᱢ ᱫᱚᱦᱚᱭ ᱛᱟᱢ, ᱫᱚᱦᱚᱭ ᱛᱟᱢ᱾ ᱡᱟᱹᱛ ᱛᱟᱢ, ᱫᱷᱚᱨᱚᱢ ᱛᱟᱢ ᱫᱚᱦᱚᱭ ᱛᱟᱢ, ᱫᱚᱦᱚᱭ ᱛᱟᱢ᱾ ᱡᱟᱦᱮᱨ ᱟᱭᱳ ᱥᱟᱹᱨᱤ ᱞᱚ, ᱥᱟᱹᱨᱤ ᱞᱚ, ᱥᱟᱹᱨᱤ ᱞᱚ᱾ ᱡᱟᱦᱮᱨ ᱟᱭᱳ ᱥᱟᱹᱨᱤ ᱞᱚ, ᱥᱟᱹᱨᱤ ᱞᱚ, ᱥᱟᱹᱨᱤ ᱞᱚ᱾ ᱡᱟᱹᱛ ᱛᱟᱢ, ᱫᱷᱚᱨᱚᱢ ᱛᱟᱢ ᱫᱚᱦᱚᱭ ᱛᱟᱢ, ᱫᱚᱦᱚᱭ ᱛᱟᱢ᱾ ᱡᱟᱹᱛ ᱛᱟᱢ, ᱫᱷᱚᱨᱚᱢ ᱛᱟᱢ ᱫᱚᱦᱚᱭ ᱛᱟᱢ, ᱫᱚᱦᱚᱭ ᱛᱟᱢ᱾ ᱰᱟᱹᱱ ᱵᱚᱸᱜᱟ ᱥᱟᱱᱛᱟᱲ ᱠᱚ ᱡᱤᱱᱫᱟᱵᱟᱫ, ᱡᱤᱱᱫᱟᱵᱟᱫ᱾ ᱰᱟᱹᱱ ᱵᱚᱸᱜᱟ ᱥᱟᱱᱛᱟᱲ ᱠᱚ ᱡᱤᱱᱫᱟᱵᱟᱫ, ᱡᱤᱱᱫᱟᱵᱟᱫ᱾ ᱰᱟᱹᱱ ᱵᱚᱸᱜᱟ ᱥᱟᱱᱛᱟᱲ ᱠᱚ ᱡᱤᱱᱫᱟᱵᱟᱫ, ᱡᱤᱱᱫᱟᱵᱟᱫ᱾ ᱥᱟᱱᱛᱟᱲ ᱠᱚᱣᱟᱜ ᱦᱚᱠ ᱟᱹᱭᱫᱟᱹᱨ ᱟᱹᱫᱟᱹᱭ ᱞᱟᱹᱜᱤᱫ ᱛᱮ ᱱᱤᱛ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱞᱮᱛᱟᱲ ᱜᱮ ᱦᱩᱞᱥᱟᱹᱭ ᱟᱠᱟ ᱢᱮᱱᱟᱭᱟ ᱟᱨ ᱦᱩᱞᱥᱟᱹᱭ ᱤᱫᱤᱭᱮᱫ ᱜᱮᱭᱟᱭ᱾ ᱫᱤᱥᱚᱢ ᱨᱮᱱᱟᱜ ᱮᱴᱟᱜ ᱮᱴᱟᱜ ᱯᱚᱱᱚᱛ ᱠᱚ ᱥᱟᱶᱛᱮ ᱯᱚᱪᱷᱤᱢ ᱵᱟᱝᱞᱟ ᱯᱚᱱᱚᱛ ᱨᱮᱱᱟᱜ ᱥᱟᱱᱟᱢ ᱴᱚᱴᱷᱟ ᱠᱚᱨᱮ ᱜᱮ ᱱᱚᱣᱟ ᱦᱩᱞᱥᱟᱹᱭ ᱦᱚᱸ ᱟᱹᱰᱤ ᱠᱟᱡᱟᱠ ᱥᱟᱺᱦᱤᱡ ᱧᱮᱞ ᱧᱟᱢᱚᱜ ᱠᱟᱱᱟ᱾ ᱟᱨ ᱚᱱᱟ ᱞᱮᱠᱟᱛᱮ ᱪᱟᱞᱟᱱ 28 ᱥᱮᱯᱴᱮᱢᱵᱚᱨ ᱦᱤᱞᱳᱜ ᱵᱟᱸᱠᱩᱲᱟ ᱡᱮᱞᱟ ᱠᱷᱟᱛᱲᱟ SDO, SDL, LRO ᱟᱨ SDPO ᱴᱷᱮᱱ ᱚᱞ ᱛᱚᱞ ᱛᱟᱞᱟᱛᱮ ᱫᱟᱹᱵᱤ ᱥᱟᱠᱟᱢ ᱠᱚ ᱮᱢ ᱪᱟᱞ ᱠᱮᱫᱟ᱾ ᱚᱱᱟ ᱫᱟᱹᱵᱤ ᱠᱚ ᱢᱩᱫᱽᱨᱮ ᱢᱩᱬᱩᱫ ᱫᱟᱹᱵᱤ ᱠᱚᱫᱚ ᱛᱟᱦᱮᱸ ᱠᱟᱱᱟ ᱯᱷᱮᱠ ST certificate ᱮᱢᱚᱜ ᱟᱹᱰᱤ ᱩᱥᱟᱹᱨᱟ ᱵᱚᱱᱫᱚᱜ ᱢᱟ, ᱥᱟᱱᱟᱢ ITDP ᱮᱞᱟᱠᱟ ᱠᱚᱨᱮ ᱟᱹᱰᱤ ᱩᱥᱟᱹᱨᱟ ᱜᱮ ᱯᱚᱧᱪᱚᱢ ᱛᱚᱯᱚᱥᱤᱞ ᱞᱟᱹᱜᱩᱜ ᱢᱟ᱾ ᱚᱱᱟ ᱥᱟᱶ ᱥᱟᱶᱛᱮ ᱟᱨᱦᱚᱸ ᱢᱤᱫ ᱢᱟᱨᱟᱝ ᱫᱟᱹᱵᱤ ᱫᱚ ᱛᱟᱦᱮᱸ ᱠᱟᱱᱟ ᱡᱮ ᱥᱟᱱᱛᱟᱞᱤ ᱢᱤᱰᱤᱭᱟᱢ ᱛᱮ ᱚᱞᱚᱜ ᱯᱟᱲᱦᱟᱣ ᱨᱮᱱᱟᱜ ᱠᱷᱟᱢᱠᱷᱩᱱᱴᱤ ᱱᱟᱯᱟᱭ ᱥᱟᱺᱦᱤᱡ ᱛᱮᱭᱟᱨ ᱦᱩᱭᱩᱜᱼᱟ ᱟᱨ ᱡᱟᱛᱮ ᱯᱨᱟᱭᱢᱟᱨᱤ ᱠᱷᱚᱱ ᱮᱛᱚᱦᱚᱵ ᱠᱟᱛᱮ ᱤᱭᱩᱱᱤᱵᱷᱟᱨᱥᱤᱴᱤ ᱞᱮᱵᱮᱞ ᱫᱷᱟᱹᱨᱤᱡ ᱡᱟᱭᱜᱟ ᱨᱮᱜᱮ ᱡᱟᱛᱮ ᱱᱟᱭ ᱱᱟᱯᱟᱭ ᱛᱮ ᱥᱮᱪᱮᱫ ᱨᱮᱱᱟᱜ ᱯᱚᱨᱤᱠᱟᱴᱷᱟᱢᱳ ᱛᱮᱭᱟᱨ ᱥᱟᱶ ᱥᱟᱶᱛᱮ ᱱᱟᱭ ᱱᱟᱯᱟᱭ ᱛᱮ ᱯᱩᱛᱷᱤ ᱯᱚᱛᱚᱵ ᱟᱨ ᱢᱟᱪᱮᱫ ᱠᱚᱠᱚ ᱵᱟᱦᱟᱞᱚᱜ ᱢᱟ᱾ ᱱᱤᱝᱠᱟᱹᱱᱟᱜ ᱟᱨᱦᱚᱸ ᱟᱹᱰᱤ ᱟᱭᱢᱟ ᱫᱟᱹᱵᱤ ᱫᱟᱣᱟ ᱠᱚ ᱟᱛᱮᱫ ᱩᱱᱟᱹ ᱦᱤᱞᱳᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱟᱸᱠᱩᱲᱟ ᱡᱮᱞᱟ ᱠᱷᱟᱛᱲᱟ ᱛᱚᱞᱞᱟᱴ ᱯᱟᱦᱴᱟ ᱠᱷᱚᱱ ᱱᱚᱣᱟ ᱫᱟᱹᱵᱤ ᱥᱟᱠᱟᱢ ᱫᱚᱠᱚ ᱮᱢ ᱪᱟᱞ ᱠᱮᱫᱟ ᱢᱮᱱᱛᱮ ᱵᱟᱲᱟᱭ ᱧᱟᱢ ᱟᱠᱟᱱᱟ᱾ ᱟᱨ ᱩᱱ ᱦᱤᱞᱳᱜᱟᱜ ᱚᱱᱟ ᱞᱟᱹᱲᱦᱟᱹᱭ ᱠᱚ ᱤᱫᱤ ᱠᱟᱛᱮ ᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱟᱸᱠᱩᱲᱟ ᱡᱮᱞᱟ ᱨᱤᱱᱤᱡ ᱜᱚᱰᱮᱛ ᱵᱟᱵᱟ ᱵᱤᱯᱞᱚᱵ ᱥᱚᱨᱮᱱ ᱪᱮᱫ ᱮ ᱞᱟᱹᱭ ᱠᱟᱫᱟ, ᱞᱟᱝ ᱵᱚᱱ ᱟᱸᱡᱚᱢ ᱞᱮᱜᱮ᱾ ᱡᱮ ᱟᱵᱚ ᱫᱚ ᱞᱟᱹᱲᱦᱟᱹᱭ ᱟᱠᱟ ᱜᱮ ᱢᱮᱱᱟᱜ ᱵᱚᱱᱟ, ᱰᱮᱯᱩᱴᱮᱥᱚᱱ ᱮᱢ ᱟᱠᱟ ᱜᱮ ᱢᱮᱱᱟᱜ ᱵᱚᱱᱟ, ᱥᱮ ᱟᱵᱚᱣᱟᱜ ᱡᱤᱭᱚᱱ ᱦᱚᱨᱟ ᱨᱮ ᱚᱠᱛᱚ ᱠᱤ ᱚᱠᱛᱚ ᱡᱟᱦᱟᱸ ᱠᱷᱟᱸᱜᱚᱴ ᱠᱚ ᱛᱮᱭᱟᱨ ᱟᱠᱟᱱᱟ, ᱚᱱᱟ ᱠᱚ ᱚᱠᱛᱚ ᱱᱟᱹᱯᱤᱛ ᱜᱮᱵᱚᱱ ᱦᱚᱭ ᱵᱚᱱ ᱯᱨᱚᱛᱤᱵᱟᱫ ᱟᱠᱟᱫᱟ, ᱠᱤᱝᱵᱟ ᱫᱟᱹᱵᱤ ᱫᱟᱣᱟ ᱠᱟᱜᱚᱡᱽ ᱥᱟᱠᱟᱢ ᱟᱛᱮᱫ ᱟᱵᱚ ᱫᱚᱯᱛᱚᱨ ᱠᱚᱨᱮ ᱵᱚ ᱦᱮᱡ ᱟᱠᱟᱱᱟ᱾ ᱱᱚᱣᱟ ᱰᱮᱯᱩᱴᱮᱥᱚᱱ ᱦᱚᱸ ᱱᱤᱭᱟᱹ ᱚᱠᱛᱚ ᱨᱮ ᱛᱤᱸᱜᱩ ᱠᱟᱛᱮ ᱡᱟᱦᱟᱸ ᱠᱚ ᱠᱷᱟᱸᱜᱚᱴ ᱨᱮᱵᱚ ᱧᱩᱨ ᱟᱠᱟᱱᱟ, ᱡᱮᱢᱚᱱ ᱠᱷᱟᱛᱲᱟ ᱥᱟᱵ ᱰᱤᱵᱷᱤᱥᱚᱱ ᱮᱞᱟᱠᱟ ᱨᱮ ᱱᱤᱛᱚᱜ ᱟᱹᱫᱤᱵᱟᱹᱥᱤ ᱠᱚᱣᱟᱜ ᱦᱟᱥᱟ ᱨᱮᱡ ᱨᱮᱱᱟᱜ ᱢᱤᱫᱴᱟᱝ ᱥᱚᱲᱚᱡᱚᱱᱛᱨᱚ ᱪᱟᱞᱟᱜ ᱠᱟᱱᱟ᱾ ᱚᱠᱟᱨᱮ ᱵᱚᱨᱜᱟ ᱦᱟᱥᱟ ᱠᱚ ᱨᱮᱡ ᱠᱟᱱᱟ, ᱚᱠᱟᱨᱮ ᱵᱤᱨ ᱦᱟᱥᱟ ᱱᱩᱱ ᱫᱤᱱ ᱫᱷᱚᱨᱮ ᱜᱮ ᱡᱩᱜᱽ ᱛᱟᱭᱚᱢ ᱡᱩᱜᱽ ᱟᱵᱚ ᱵᱚᱱ ᱪᱟᱥ ᱟᱹᱜᱩᱭᱮᱫᱟ, ᱱᱚᱰᱮ ᱵᱤᱵᱷᱤᱱᱱᱚ ᱠᱟᱨᱤᱜᱚᱨ ᱪᱟᱞᱟᱜ ᱠᱟᱱᱟ ᱱᱚᱣᱟ ᱦᱟᱥᱟ ᱠᱚ ᱩᱪᱪᱷᱮᱫ ᱨᱮᱱᱟᱜ᱾ ᱥᱟᱶ ᱥᱟᱶᱛᱮ ᱮᱢᱚᱱ ᱠᱤ ᱟᱨᱚ ᱞᱟᱡᱟᱣ ᱨᱮᱱᱟᱜ ᱱᱚᱣᱟ ᱠᱟᱱᱟ ᱡᱮ ᱵᱤᱵᱷᱤᱱᱱᱚ ᱵᱟᱡᱟᱨ ᱠᱚᱨᱮ ᱡᱟᱦᱟᱸᱭ ᱟᱵᱚ ᱪᱟᱹᱠᱨᱤᱡᱤᱵᱤ ᱥᱟᱱᱛᱟᱲ ᱠᱚ ᱡᱟᱭᱜᱟ ᱠᱚ ᱦᱟᱥᱟ ᱠᱚ ᱦᱟᱛᱟᱣ ᱮᱫᱟ, ᱠᱟᱹᱴᱤᱡ ᱱᱟᱯᱟᱭ ᱮ ᱛᱟᱦᱮᱱᱟ ᱨᱮᱠᱚᱨᱰ ᱠᱚᱨᱮ, ᱚᱱᱟ ᱠᱚᱨᱮ ᱦᱚᱸ ᱵᱤᱵᱷᱤᱱᱱᱚ ᱯᱨᱚᱢᱳᱴᱟᱨ ᱦᱟᱥᱟ ᱠᱚ ᱫᱚᱠᱷᱚᱞ ᱮᱫᱟ᱾ ᱛᱚ ᱱᱚᱣᱟ ᱠᱚ ᱵᱤᱨᱩᱫᱽ ᱨᱮᱜᱮ ᱱᱚᱰᱮ ᱰᱮᱯᱩᱴᱮᱥᱚᱱ ᱦᱩᱭᱱᱟ᱾ ᱥᱟᱶ ᱥᱟᱶᱛᱮ ᱜᱚᱴᱟ ᱯᱚᱱᱚᱛ ᱡᱟᱠᱟᱛ ᱛᱮᱦᱮᱧ ᱟᱵᱚ ᱵᱚᱱ ᱧᱮᱞ ᱮᱫᱟ ᱡᱮ ᱢᱟᱱᱮ ᱯᱷᱮᱠ ST certificate ᱛᱮ ᱯᱮᱨᱮᱡ ᱪᱟᱵᱟᱣ ᱟᱠᱟᱱᱟ, ᱡᱟᱦᱟᱸ ᱠᱷᱟᱹᱛᱤᱨ ᱟᱵᱚᱨᱮᱱ ᱟᱹᱫᱤᱵᱟᱹᱥᱤ ᱜᱤᱫᱽᱨᱟᱹ ᱠᱚ ᱟᱠᱚᱣᱟᱜ ᱦᱚᱠ ᱟᱹᱭᱫᱟᱹᱨ ᱠᱷᱚᱱ ᱠᱚ ᱪᱷᱤᱱᱜᱟᱹᱜ ᱠᱟᱱᱟ, ᱡᱟᱛᱮ ᱯᱟᱲᱦᱟᱜ ᱠᱷᱮᱛᱨᱚ ᱨᱮᱦᱚᱸ ᱟᱨ ᱪᱟᱹᱠᱨᱤ ᱠᱷᱮᱛᱨᱚ ᱨᱮᱦᱚᱸ᱾ ᱚᱱᱟ ᱥᱟᱶ ᱥᱟᱶᱛᱮ ᱱᱚᱣᱟ ᱮᱞᱟᱠᱟ ᱨᱮ ᱟᱹᱫᱤᱵᱟᱹᱥᱤ ᱟᱭᱳ ᱠᱚ ᱪᱮᱛᱟᱱ ᱡᱟᱦᱟᱸ ᱱᱟᱦᱟᱪᱟᱨ ᱢᱤᱫ ᱥᱚᱢᱚᱭ ᱪᱟᱞᱟᱣ ᱟᱠᱟᱱᱟ, ᱚᱱᱟ ᱠᱚᱨᱮᱱᱟᱜ ᱪᱮᱫ ᱠᱚ ᱦᱩᱫᱤᱥ ᱥᱮ ᱚᱠᱟ ᱠᱚ ᱟᱠᱚ ᱠᱚ ᱠᱚᱨᱟᱣ ᱮᱫᱟ᱾ ᱡᱮᱢᱚᱱ ᱱᱚᱰᱮ ᱛᱮᱦᱮᱧ SDPO ᱴᱷᱮᱱ ᱪᱟᱞᱟᱣ ᱦᱩᱭ ᱞᱮᱱᱟ, ᱱᱚᱣᱟ ᱵᱞᱚᱠ ᱚᱯᱷᱤᱥ ᱨᱮ ᱢᱤᱫᱴᱟᱝ ᱜᱷᱚᱴᱚᱱᱟ ᱜᱷᱚᱴᱟᱣ ᱞᱮᱱᱟ ᱡᱮ ᱟᱵᱚ ᱥᱟᱱᱛᱟᱲ ᱟᱭᱳ ᱦᱚᱲ ᱪᱮᱛᱟᱱ ᱢᱤᱫᱴᱟᱝ ᱱᱟᱦᱟᱪᱟᱨ ᱪᱟᱞᱟᱣ ᱞᱮᱱᱟ, ᱵᱮᱵᱟᱹᱲᱤᱡ ᱠᱟᱛᱷᱟ ᱠᱚ ᱢᱮᱛᱟᱜ ᱛᱟᱦᱮᱸᱫ᱾ ᱱᱚᱰᱮ SC ST Prevention of Atrocity ᱡᱟᱦᱟᱸ ᱠᱚ ᱞᱟᱜᱟᱣ ᱟᱠᱟᱫᱟ, ᱱᱚᱣᱟ ᱨᱮᱱᱟᱜ ᱠᱟᱹᱨᱤ ᱪᱮᱫ, ᱱᱚᱣᱟ ᱠᱟᱹᱢᱤ ᱪᱟᱞᱟᱜ ᱠᱟᱱᱟ ᱞᱟᱹᱭ ᱠᱮᱫᱟᱭ, ᱱᱚᱣᱟ ᱠᱚ ᱛᱩᱱᱠᱷᱤ ᱛᱚᱞᱟᱥ ᱜᱮ ᱪᱟᱞᱟᱣ ᱦᱩᱭ ᱞᱮᱱᱟ᱾ ᱟᱫᱚ ᱱᱚᱣᱟ ᱠᱚ ᱞᱟᱹᱭᱛᱮ ᱯᱨᱚᱥᱟᱥᱚᱱ ᱯᱟᱦᱴᱟ ᱠᱷᱚᱱ ᱛᱤᱱᱟᱹᱜᱴᱟ ᱯᱚᱡᱤᱴᱤᱵᱷ ᱨᱮᱡᱟᱞᱴ ᱧᱟᱢ ᱮᱱᱟ? ᱟᱫᱚ ᱱᱚᱣᱟ ᱠᱚ ᱤᱫᱤ ᱠᱟᱛᱮ ᱡᱟᱦᱟᱸ ᱠᱚ ᱰᱤᱢᱟᱱᱰ ᱠᱚ ᱟᱠᱚᱣᱟᱜ ᱮᱱᱰ ᱨᱮ ᱢᱮᱱᱟᱜᱼᱟ ᱥᱮ ᱟᱠᱚᱣᱟᱜ ᱦᱚᱥᱛᱚᱠᱠᱷᱮᱯ ᱨᱮ ᱢᱮᱱᱟᱜᱼᱟ, ᱱᱚᱣᱟ ᱠᱚ ᱤᱫᱤ ᱠᱟᱛᱮ ᱠᱟᱹᱡ ᱠᱚ ᱛᱚᱡᱽᱵᱤᱡᱟᱜᱼᱟ, ᱠᱟᱹᱡ ᱠᱚ ᱛᱤ ᱡᱟᱸᱜᱟᱣᱟᱜᱼᱟ, ᱱᱚᱣᱟ ᱫᱚᱠᱚ ᱢᱮᱱ ᱠᱮᱫᱟ᱾ ᱢᱮᱱᱠᱷᱟᱱ ᱛᱤᱱᱟᱹᱜ ᱠᱚ ᱛᱤ ᱡᱟᱸᱜᱟᱣᱟᱜᱼᱟ, ᱱᱚᱣᱟ ᱫᱚ ᱚᱠᱛᱚ ᱜᱮ ᱢᱮᱱᱟᱭ᱾ ᱚᱱᱟ ᱛᱟᱞᱟ ᱨᱮᱜᱮ ᱟᱵᱚ ᱠᱚ, ᱟᱵᱚᱨᱮᱱ ᱯᱨᱚᱛᱤᱱᱤᱫᱷᱤ ᱠᱚ ᱟᱨᱚ ᱚᱱᱟ ᱠᱚ ᱛᱩᱱᱠᱷᱤ ᱛᱚᱞᱟᱥᱟ, ᱢᱤᱫᱴᱟᱝ ᱴᱟᱭᱤᱢ ᱵᱟᱣᱩᱱᱰ ᱨᱮ, ᱢᱤᱫᱴᱟᱝ ᱚᱠᱛᱚ ᱨᱮ ᱩᱱᱠᱩ ᱟᱨᱚ ᱠᱚ ᱦᱮᱡ ᱠᱟᱛᱮ ᱠᱚ ᱛᱚᱞᱟᱥᱟ ᱡᱮ ᱛᱤᱱᱟᱹᱜ ᱴᱟ ᱠᱟᱹᱢᱤ ᱦᱩᱭᱱᱟ᱾ ᱚᱱᱟ ᱥᱟᱶ ᱥᱟᱶᱛᱮ ᱡᱟᱦᱟᱸ ᱠᱚ ᱟᱵᱚᱣᱟᱜ ᱰᱤᱢᱟᱱᱰ ᱠᱚᱫᱚ ᱟᱹᱰᱤ ᱦᱟᱭ ᱞᱮᱵᱮᱞ ᱰᱤᱢᱟᱱᱰ ᱠᱟᱱᱟ, ᱪᱮᱛᱟᱱ ᱞᱮᱵᱮᱞ ᱨᱮᱱᱟᱜ ᱰᱤᱢᱟᱱᱰ ᱠᱟᱱᱟ, ᱚᱱᱟ ᱠᱚᱫᱚ ᱟᱠᱚ ᱟᱠᱚᱨᱮᱱ ᱦᱟᱭᱟᱨ ᱚᱛᱷᱚᱨᱤᱴᱤ ᱴᱷᱮᱱ ᱠᱚ ᱠᱳᱞᱟ, ᱱᱚᱣᱟ ᱠᱚᱠᱚ ᱞᱟᱹᱭ ᱠᱮᱫᱟ᱾ ᱟᱨ ᱟᱵᱚᱨᱮᱱ ᱯᱨᱚᱛᱤᱱᱤᱫᱷᱤ ᱠᱚ ᱡᱟᱦᱟᱸ ᱠᱟᱛᱷᱟ ᱚᱸᱰᱮ ᱠᱚ ᱢᱮᱱ ᱦᱚᱴᱚ ᱠᱟᱫᱟ ᱡᱮ ᱱᱚᱣᱟ ᱠᱚ ᱫᱟᱹᱵᱤ ᱫᱚ ᱟᱞᱮᱭᱟᱜ ᱵᱩᱱᱤᱭᱟᱫᱤ ᱫᱟᱹᱵᱤ ᱠᱟᱱᱟ, ᱱᱚᱣᱟ ᱠᱚ ᱡᱩᱫᱤ ᱵᱟᱝ ᱡᱚᱣᱟᱜᱼᱟ ᱥᱮ ᱵᱟᱝ ᱯᱷᱚᱞᱚᱯᱨᱚᱥᱩᱜᱼᱟ, ᱛᱟᱦᱚᱞᱮ ᱫᱟᱨᱟᱭ ᱠᱟᱱ ᱫᱤᱱ ᱨᱮ ᱟᱨᱚ ᱰᱮᱯᱩᱴᱮᱥᱚᱱ ᱦᱩᱭᱩᱜᱼᱟ, ᱟᱨᱚ ᱰᱟᱦᱟᱨ ᱨᱮ ᱟᱬᱜᱚᱱ ᱦᱩᱭᱩᱜᱼᱟ, ᱟᱨᱚ ᱢᱤᱪᱷᱤᱞ ᱦᱩᱭᱩᱜᱼᱟ, ᱟᱨᱚ ᱡᱚᱢᱮᱞᱟ ᱦᱩᱭᱩᱜᱼᱟ᱾ ᱟᱹᱫᱤᱵᱟᱹᱥᱤ ᱠᱚ ᱡᱟᱜᱮ ᱟᱠᱚᱣᱟᱜ ᱟᱹᱭᱫᱟᱹᱨ ᱞᱟᱹᱭᱛᱮ ᱟᱸᱫᱳᱲ ᱟᱠᱟᱱ ᱵᱷᱮᱫ ᱨᱮᱜᱮ ᱢᱮᱱᱟᱜ ᱠᱚᱣᱟ᱾ ᱟᱫᱚ ᱱᱚᱝᱠᱟ ᱜᱮ ᱠᱤ ᱡᱟᱣᱜᱮ ᱪᱟᱞᱟᱜ, ᱟᱢᱟᱜ ᱩᱭᱦᱟᱹᱨ ᱛᱮ ᱱᱚᱣᱟ ᱪᱮᱫ ᱮᱢ ᱞᱟᱹᱭᱟ? ᱦᱮᱸ, ᱤᱧᱟᱹᱜ ᱩᱭᱦᱟᱹᱨ ᱛᱮ ᱱᱚᱣᱟ ᱠᱟᱱᱟ ᱡᱮ ᱛᱮᱦᱮᱧ ᱱᱩᱱ ᱫᱤᱱ ᱠᱷᱚᱱ ᱵᱚᱱ ᱧᱮᱞ ᱮᱫᱟ, ᱰᱮᱯᱩᱴᱮᱥᱚᱱ ᱪᱟᱞᱟᱜ ᱠᱟᱱᱟ, ᱰᱮᱯᱩᱴᱮᱥᱚᱱ ᱦᱩᱭᱩᱜ ᱠᱟᱱᱟ, ᱫᱟᱹᱵᱤ ᱪᱟᱞᱟᱜ ᱠᱟᱱᱟ, ᱫᱟᱹᱵᱤ ᱵᱚᱱ ᱮᱢ ᱮᱫᱟ᱾ ᱱᱚᱣᱟ ᱛᱮ ᱡᱮ ᱠᱟᱹᱢᱤ ᱵᱟᱝ ᱦᱩᱭ ᱠᱟᱱᱟ, ᱱᱚᱣᱟ ᱡᱮᱢᱚᱱ ᱥᱟᱹᱨᱤ ᱠᱟᱛᱷᱟ ᱵᱟᱝ ᱠᱟᱱᱟ, ᱠᱟᱹᱢᱤ ᱦᱩᱭ ᱠᱟᱱᱟ ᱠᱤᱪᱷᱩᱴᱟ, ᱢᱮᱱᱠᱷᱟᱱ ᱱᱚᱣᱟ ᱫᱚ ᱥᱚᱞᱤᱭᱩᱥᱚᱱ ᱫᱚ ᱵᱟᱝ ᱠᱟᱱᱟ᱾ ᱛᱮᱦᱮᱧ ᱩᱭᱦᱟᱹᱨ ᱦᱩᱭᱩᱜ ᱛᱟᱵᱚᱱᱟ ᱡᱮ ᱟᱵᱚ ᱡᱟᱦᱟᱸ ᱥᱤᱥᱴᱮᱢ ᱨᱮᱵᱚᱱ ᱵᱚᱥᱚᱵᱟᱥ ᱮᱫᱟ, ᱡᱟᱦᱟᱸ ᱜᱚᱱᱚᱛᱟᱱᱛᱨᱤᱠ ᱯᱚᱨᱤᱠᱟᱴᱷᱟᱢᱳ ᱨᱮᱵᱚᱱ ᱵᱟᱥ ᱮᱫᱟ, ᱡᱟᱦᱟᱸ ᱨᱟᱥᱴᱨᱤᱭᱚ ᱥᱤᱥᱴᱮᱢ ᱨᱮᱵᱚᱱ ᱵᱚᱥᱚᱵᱟᱥ ᱮᱫᱟ ᱥᱮ ᱵᱚᱱ ᱛᱟᱦᱮᱱ ᱠᱟᱱᱟ, ᱱᱚᱰᱮ ᱟᱵᱚᱨᱮᱱ ᱡᱟᱦᱟᱸᱭ ᱱᱚᱣᱟ ᱯᱚᱨᱤᱠᱟᱴᱷᱟᱢᱳ ᱨᱮᱱ ᱡᱟᱦᱟᱸᱭ ᱡᱚᱱᱚᱯᱨᱚᱛᱤᱱᱤᱫᱷᱤ, ᱨᱟᱥᱴᱨᱤᱭᱚ ᱠᱟᱴᱷᱟᱢᱳ ᱨᱮᱱ ᱡᱟᱦᱟᱸᱭ ᱯᱤᱯᱞᱥ ᱨᱤᱯᱨᱮᱡᱮᱱᱴᱮᱴᱤᱵᱷ ᱠᱚ, ᱡᱟᱦᱟᱸᱭ ᱟᱵᱚᱨᱮᱱ ᱢᱟᱱᱮ ᱦᱚᱨᱟ ᱢᱮᱱᱟᱜᱼᱟ, ᱯᱚᱧᱪᱟᱭᱮᱛ ᱞᱮᱵᱮᱞ ᱞᱟᱹᱭ ᱢᱮ, ᱚᱸᱰᱮ ᱡᱚᱱᱚᱯᱨᱚᱛᱤᱱᱤᱫᱷᱤ ᱢᱮᱱᱟᱜ ᱠᱚᱣᱟ, ᱯᱚᱧᱪᱟᱭᱮᱛ ᱥᱚᱢᱤᱛᱤ ᱞᱮᱵᱮᱞ ᱨᱮ ᱢᱮᱱᱟᱜᱼᱟ, ᱡᱮᱞᱟ ᱯᱚᱨᱤᱥᱚᱫ ᱞᱮᱵᱮᱞ ᱨᱮ ᱢᱮᱱᱟᱜᱼᱟ, ᱟᱵᱚᱨᱮᱱ ᱮᱢᱯᱤ ᱢᱮᱱᱟᱜ ᱠᱚᱣᱟ, ᱮᱢᱮᱞᱮ ᱢᱮᱱᱟᱜ ᱠᱚᱣᱟ, ᱱᱩᱠᱩᱣᱟᱜ ᱱᱩᱱᱟᱹᱜ ᱫᱟᱭᱵᱚᱫᱽᱫᱷᱚᱛᱟ᱾ ᱛᱮᱦᱮᱧ ᱞᱟᱹᱭ ᱥᱟᱹᱨᱤ ᱠᱟᱛᱷᱟ ᱪᱮᱫ, ᱛᱮᱦᱮᱧ ᱱᱩᱱᱟᱹᱜ ᱡᱮ ᱱᱚᱰᱮ ᱵᱚᱱ ᱡᱟᱣᱨᱟᱭᱮᱱᱟ ᱠᱚᱭᱮᱠ ᱦᱟᱡᱟᱨ ᱥᱟᱱᱛᱟᱲ ᱠᱷᱟᱛᱲᱟ ᱥᱟᱵ ᱰᱤᱵᱷᱤᱡᱚᱱ ᱨᱮ, ᱩᱱᱠᱩ ᱡᱟᱦᱟᱸ ᱠᱟᱛᱷᱟ ᱜᱚᱴᱟ ᱵᱟᱡᱟᱨ ᱠᱚ ᱨᱟᱣᱟᱣ ᱠᱮᱫᱟ, ᱱᱚᱣᱟ ᱫᱚ ᱚᱠᱟ ᱵᱩᱱᱤᱭᱟᱹᱫᱤ ᱠᱟᱛᱷᱟ ᱱᱚᱰᱮ ᱠᱚ ᱨᱟᱠᱟᱵ ᱠᱮᱫᱟ, ᱢᱮᱱᱠᱷᱟᱱ ᱱᱚᱣᱟ ᱠᱟᱛᱷᱟ ᱫᱚ ᱟᱡ ᱟᱡ ᱛᱮᱫᱚ ᱵᱟᱝ ᱡᱚᱣᱟᱜᱼᱟ᱾ ᱱᱚᱣᱟ ᱠᱚ ᱠᱟᱛᱷᱟ ᱦᱟᱹᱨ ᱥᱟᱢᱴᱟᱣ ᱠᱟᱛᱮ ᱱᱚᱰᱮ ᱨᱮᱱ ᱮᱢᱮᱞᱮ ᱵᱤᱫᱷᱟᱱ ᱥᱚᱵᱷᱟ ᱨᱮ ᱛᱟᱨᱠᱚ ᱛᱟᱹᱠᱤᱡ ᱦᱩᱭᱩᱜ ᱛᱟᱭᱟ, ᱛᱚᱵᱮ ᱱᱚᱣᱟ ᱡᱚᱣᱟᱜᱼᱟ᱾ ᱱᱚᱣᱟ ᱛᱮᱦᱮᱧ ᱟᱵᱚ ᱪᱤᱱᱛᱟᱹ ᱵᱟᱲᱟᱭ ᱦᱩᱭᱩᱜ ᱛᱟᱵᱚᱱᱟ᱾ ᱢᱮᱱᱠᱷᱟᱱ ᱫᱩᱠ ᱨᱮᱱᱟᱜ ᱠᱟᱛᱷᱟ ᱫᱚ ᱱᱚᱣᱟ ᱜᱮ, ᱟᱵᱚᱨᱮᱱ ᱮᱢᱮᱞᱮ ᱠᱚ ᱱᱚᱣᱟ ᱠᱟᱛᱷᱟ, ᱱᱚᱜᱼᱚᱭ ᱡᱮ ᱛᱮᱦᱮᱧ ᱱᱩᱱᱟᱹᱜ ᱨᱟᱣᱟᱣ ᱮᱱᱟ, ᱱᱩᱱᱟᱹᱜ ᱠᱟᱛᱷᱟ ᱠᱚ, ᱟᱠᱚᱣᱟᱜ ᱡᱤᱭᱚᱱ ᱦᱚᱨᱟ ᱨᱮᱱᱟᱜ ᱡᱟᱦᱟᱸ ᱢᱟᱱᱮ ᱠᱷᱟᱸᱜᱚᱴ ᱠᱚ ᱱᱚᱰᱮ ᱱᱩᱱᱟᱹᱜ ᱠᱟᱛᱷᱟ ᱨᱟᱠᱟᱵ ᱮᱱᱟ, ᱱᱚᱣᱟ ᱠᱚ ᱦᱟᱹᱨ ᱥᱟᱢᱴᱟᱣ ᱠᱟᱛᱮ ᱵᱤᱫᱷᱟᱱ ᱥᱚᱵᱷᱟ ᱨᱮ ᱛᱟᱨᱠᱚ ᱛᱟᱹᱠᱤᱡ ᱱᱤᱭᱟᱹ ᱦᱟᱹᱨᱤᱡ ᱛᱮ ᱵᱟᱝ ᱦᱩᱭ ᱠᱟᱱᱟ ᱥᱮ ᱵᱟᱝ ᱦᱩᱭᱩᱜ ᱠᱟᱱᱟ, ᱩᱱᱠᱩᱣᱟᱜ ᱫᱟᱭᱵᱚᱫᱽᱫᱷᱚᱛᱟ ᱟᱨᱚ ᱵᱮᱥᱤᱭᱟ᱾ ᱛᱚᱵᱮ ᱠᱷᱟᱱ ᱜᱮ ᱟᱵᱚ ᱵᱚᱱ ᱧᱮᱞᱟ, ᱡᱩᱫᱤ ᱟᱠᱚ ᱟᱠᱚᱣᱟᱜ ᱫᱟᱭᱵᱚᱫᱽᱫᱷᱚᱛᱟ ᱠᱚ ᱯᱟᱞᱚᱱᱟ ᱱᱚᱣᱟ ᱠᱚ ᱦᱟᱹᱨ ᱥᱟᱢᱴᱟᱣ ᱠᱟᱛᱮ, ᱛᱟᱦᱞᱮ ᱱᱚᱣᱟ ᱠᱚ ᱠᱷᱟᱸᱜᱚᱴ ᱟᱥᱛᱮ ᱟᱥᱛᱮ ᱵᱚᱱ ᱢᱟᱱᱮ ᱚᱵᱷᱟᱨᱠᱟᱢ ᱫᱟᱲᱮᱭᱟᱜᱼᱟ ᱥᱮ ᱱᱚᱣᱟ ᱠᱚᱵᱚᱱ ᱯᱟᱨᱚᱢ ᱫᱟᱲᱮᱭᱟᱜᱼᱟ᱾ ᱵᱤᱵᱷᱤᱱᱱᱚ ᱡᱟᱭᱜᱟ ᱨᱮ ᱢᱟᱱᱮ ᱟᱵᱚ ᱜᱮ ᱟᱵᱚᱨᱮᱱ ᱯᱨᱚᱛᱤᱱᱤᱫᱷᱤ ᱠᱚᱵᱚᱱ ᱵᱟᱪᱷᱱᱟᱣ ᱟᱠᱟᱫ ᱠᱚᱣᱟ, ᱵᱤᱫᱷᱟᱱ ᱥᱚᱵᱷᱟ ᱨᱮ ᱥᱮ ᱥᱚᱝᱥᱚᱫ ᱨᱮᱵᱚᱱ ᱵᱷᱮᱡᱟ ᱟᱠᱟᱫ ᱠᱚᱣᱟ᱾ ᱵᱟᱸᱠᱩᱲᱟ ᱡᱮᱞᱟ ᱜᱚᱰᱮᱛ ᱞᱮᱠᱟᱛᱮ ᱟᱢ ᱚᱠᱟ ᱞᱟᱹᱭ ᱥᱟᱱᱟ ᱢᱮᱭᱟ ᱡᱮ ᱦᱚᱸᱜᱼᱚ ᱱᱚᱣᱟ ᱠᱚ ᱡᱮ ᱨᱮᱸᱜᱮᱡ ᱱᱟᱪᱟᱨ ᱟᱹᱫᱤᱵᱟᱹᱥᱤ ᱥᱟᱱᱛᱟᱲ ᱠᱚᱣᱟᱜ ᱡᱟᱦᱟᱸ ᱟᱱᱟᱴ ᱮᱴᱠᱮᱴᱚᱬᱮ ᱠᱚ ᱡᱟᱹᱥᱛᱤ ᱠᱟᱭᱛᱮ ᱱᱚᱣᱟ ᱥᱚᱝᱥᱚᱫᱤᱭᱚ ᱯᱚᱫᱽᱫᱷᱚᱛᱤ ᱨᱮ ᱚᱠᱟ ᱡᱟᱭᱜᱟ ᱨᱮ ᱥᱮᱴᱮᱨ ᱫᱚᱨᱠᱟᱨ, ᱚᱱᱟ ᱥᱮᱴᱮᱨ ᱨᱮᱱᱟᱜ ᱞᱟᱹᱠᱛᱤ ᱢᱮᱱᱟᱜᱼᱟ, ᱚᱱᱟ ᱞᱟᱹᱭᱛᱮ ᱟᱢ ᱪᱮᱫ ᱢᱮᱥᱮᱡᱽ ᱮᱢ ᱮᱢᱟ? ᱤᱧ ᱫᱚ ᱱᱚᱣᱟᱧ ᱢᱮᱱᱟ, ᱛᱮᱦᱮᱧ ᱟᱵᱚᱨᱮᱱ ᱡᱟᱦᱟᱸᱭ ᱡᱚᱱᱚᱯᱨᱚᱛᱤᱱᱤᱫᱷᱤ ᱠᱚ, ᱢᱟᱱᱮ ᱤᱧ ᱮᱠᱵᱟᱨᱮ ᱧᱩᱛᱩᱢ ᱡᱷᱟᱜ ᱠᱟᱛᱮ ᱜᱤᱧ ᱞᱟᱹᱭᱫᱟ, ᱟᱵᱚᱨᱮᱱ ᱮᱢᱮᱞᱮ ᱠᱚ, ᱟᱵᱚ ᱵᱟᱸᱠᱩᱲᱟ ᱡᱮᱞᱟ ᱨᱮᱱᱟᱜ ᱠᱟᱛᱷᱟ ᱡᱚᱠᱷᱚᱱ ᱨᱟᱠᱟᱵ ᱮᱱᱟ, ᱟᱵᱚ ᱵᱟᱸᱠᱩᱲᱟ ᱡᱮᱞᱟ ᱨᱮ ᱵᱟᱨᱭᱟ ᱟᱹᱫᱤᱵᱟᱹᱥᱤ ᱮᱢᱮᱞᱮ ᱢᱮᱱᱟᱜ ᱠᱚᱣᱟ᱾ ᱟᱵᱚ ᱨᱟᱱᱤᱵᱟᱸᱫᱷ ᱡᱟᱦᱟᱸ ᱨᱮᱵᱚᱱ ᱛᱤᱸᱜᱩ ᱟᱠᱟᱱᱟ, ᱚᱸᱰᱮ ᱨᱟᱱᱤᱵᱟᱸᱫᱷ, ᱨᱟᱭᱯᱩᱨ ᱢᱮᱱᱟᱜᱼᱟ᱾ ᱩᱱᱠᱤᱱᱟᱜ ᱫᱟᱭᱵᱚᱫᱽᱫᱷᱚᱛᱟ ᱫᱚ ᱱᱚᱣᱟ ᱠᱟᱱᱟ ᱡᱮ ᱱᱚᱜᱼᱚᱭ ᱡᱮ ᱥᱟᱱᱛᱟᱲ ᱥᱟᱶᱛᱮ ᱛᱟᱢᱟᱢ ᱟᱹᱫᱤᱵᱟᱹᱥᱤ ᱠᱚᱣᱟᱜ ᱡᱤᱭᱚᱱ ᱦᱚᱨᱟ ᱱᱩᱱᱟᱹᱜ ᱠᱷᱟᱸᱜᱚᱴ ᱥᱮᱴᱮᱨᱚᱜ ᱠᱟᱱᱟ, ᱢᱤᱫᱴᱟᱝ ᱨᱩᱴᱤᱱ ᱣᱟᱨᱠ ᱞᱮᱠᱟ ᱡᱟᱦᱟᱸ ᱠᱚ ᱠᱟᱹᱢᱤ ᱦᱩᱭᱩᱜᱼᱟ, ᱚᱱᱟ ᱫᱚ ᱢᱟᱲᱟᱝ ᱦᱩᱭᱩᱜ ᱜᱮ᱾ ᱚᱱᱟ ᱫᱚ ᱱᱩᱠᱤᱱ ᱮᱢᱮᱞᱮ ᱡᱩᱫᱤ ᱵᱟᱹᱠᱤᱱ ᱛᱟᱦᱮᱱᱟ, ᱢᱤᱫᱴᱟᱝ ᱠᱷᱩᱱᱴᱤ ᱛᱟᱦᱮᱱᱟ, ᱚᱱᱟ ᱦᱚᱸ ᱠᱟᱹᱢᱤᱜᱼᱟ᱾ ᱢᱮᱱᱠᱷᱟᱱ ᱡᱟᱦᱟᱸ ᱵᱟᱝ ᱠᱟᱹᱢᱤᱜᱼᱟ, ᱛᱮᱦᱮᱧ ᱱᱚᱜᱼᱚᱭ ᱡᱮ ᱱᱩᱱᱟᱹᱜ ᱠᱚ ᱟᱵᱚᱨᱮᱱ ᱦᱚᱲ ᱠᱚ ᱡᱟᱣᱨᱟᱭᱮᱱᱟ, ᱱᱩᱠᱩ ᱡᱟᱦᱟᱸ ᱠᱟᱛᱷᱟ ᱠᱚ ᱨᱟᱣᱟ ᱠᱮᱫᱟ, ᱱᱚᱣᱟ ᱫᱚ ᱛᱤᱥ ᱨᱮᱦᱚᱸ ᱵᱟᱝ ᱡᱚᱣᱟᱜᱼᱟ᱾ ᱛᱮᱦᱮᱧ ᱟᱵᱚ ᱱᱚᱣᱟ ᱠᱷᱟᱛᱲᱟ ᱵᱟᱡᱟᱨ ᱢᱤᱫ ᱪᱟᱸᱫᱚ ᱫᱷᱚᱨᱮ ᱡᱩᱫᱤ ᱵᱚᱱ ᱚᱵᱚᱨᱳᱫᱷ ᱜᱚᱫ ᱠᱟᱜᱼᱟ, ᱛᱟᱹᱣ ᱵᱟᱝ ᱡᱚᱣᱟᱜᱼᱟ᱾ ᱦᱩᱭᱩᱜᱼᱟ, ᱯᱨᱮᱥᱟᱨ ᱠᱨᱤᱭᱮᱴ ᱛᱮ ᱦᱩᱭᱩᱜᱼᱟ, ᱯᱨᱮᱥᱟᱨ ᱠᱨᱤᱭᱮᱴ ᱛᱮ ᱡᱟᱦᱟᱸ ᱦᱩᱭᱩᱜᱼᱟ, ᱢᱮᱱᱠᱷᱟᱱ ᱡᱟᱦᱟᱸ ᱦᱩᱭ ᱞᱟᱹᱠᱛᱤ ᱠᱟᱱᱟ, ᱡᱟᱦᱟᱸ ᱯᱚᱞᱤᱥᱤ ᱢᱮᱴᱟᱨ, ᱯᱚᱞᱤᱥᱤ ᱢᱮᱠᱤᱝ ᱢᱮᱴᱟᱨ ᱠᱟᱱᱟ, ᱥᱮ ᱯᱚᱞᱤᱥᱤ ᱵᱮᱱᱟᱣ ᱨᱮᱱᱟᱜ ᱡᱟᱦᱟᱸ ᱦᱚᱨᱟ ᱠᱟᱱᱟ ᱵᱤᱫᱷᱟᱱ ᱥᱚᱵᱷᱟ ᱨᱮ, ᱮᱥᱮᱢᱵᱞᱤ ᱨᱮ, ᱚᱸᱰᱮ ᱚᱱᱟ ᱛᱟᱨᱠᱚ ᱛᱟᱹᱠᱤᱡ ᱦᱩᱭᱩᱜᱼᱟ᱾ ᱱᱚᱣᱟ ᱨᱮ ᱟᱵᱚᱨᱮᱱ ᱡᱟᱦᱟᱸᱭ ᱟᱹᱫᱤᱵᱟᱹᱥᱤ ᱮᱢᱮᱞᱮ ᱠᱚ, ᱱᱩᱠᱩ ᱴᱷᱮᱱ ᱡᱚᱛᱚ ᱱᱮᱦᱚᱨ, ᱟᱹᱰᱤ ᱫᱤᱱ ᱫᱷᱚᱨᱮ ᱡᱚᱛᱤ ᱱᱮᱦᱚᱨ ᱪᱟᱞᱟᱜ ᱠᱟᱱᱟ, ᱡᱚᱛᱤ ᱱᱮᱦᱚᱨ ᱦᱩᱭᱩᱜ ᱠᱟᱱᱟ ᱡᱮ ᱱᱚᱣᱟ ᱠᱚ ᱟᱹᱫᱤᱵᱟᱹᱥᱤ ᱠᱚᱣᱟᱜ ᱱᱚᱜᱼᱚᱭ ᱡᱮ ᱵᱩᱱᱤᱭᱟᱹᱫᱤ ᱫᱟᱹᱵᱤ ᱠᱚ ᱡᱟᱦᱟᱸ ᱠᱚ ᱨᱟᱣᱟᱜ ᱠᱟᱱᱟ, ᱟᱹᱫᱤᱵᱟᱹᱥᱤ ᱠᱚᱣᱟᱜ ᱚᱱᱛᱚᱨ ᱠᱷᱚᱱ ᱡᱟᱦᱟᱸ ᱩᱰᱩᱠᱚᱜ ᱠᱟᱱᱟ, ᱱᱚᱣᱟ ᱠᱚ ᱵᱤᱫᱷᱟᱱ ᱥᱚᱵᱷᱟ ᱨᱮᱠᱚ ᱯᱟᱥ ᱢᱟ, ᱱᱚᱣᱟ ᱠᱚ ᱱᱤᱭᱮ ᱪᱟᱨᱪᱟ ᱦᱩᱭᱩᱜ ᱢᱟ, ᱛᱚᱵᱮ ᱮᱱᱟᱝ ᱚᱱᱟ ᱨᱮᱱᱟᱜ ᱯᱚᱞᱤᱥᱤ ᱛᱮᱭᱟᱨᱚᱜᱼᱟ, ᱛᱚᱵᱮ ᱮᱱᱟᱝ ᱚᱱᱟ ᱟᱹᱰᱤ ᱟᱹᱰᱤ ᱥᱟᱨᱦᱟᱣ᱾